ᱮ ᱜᱚ, ᱞᱟᱸᱜᱟ ᱪᱟᱵᱟᱭᱮᱱ ᱫᱚᱧ᱾ ᱞᱟᱸᱜᱟᱭᱮᱱᱟᱢ? ᱦᱮᱸ᱾ ᱟᱨ ᱠᱟᱹᱴᱤᱡ, ᱟᱨ ᱵᱟᱨᱭᱟ ᱴᱚᱞᱟ ᱠᱷᱟᱱ ᱜᱮ ᱦᱟᱸᱜ ᱞᱟᱝ ᱥᱮᱴᱮᱨ ᱠᱮᱜᱼᱟ ᱥᱚᱭᱟ ᱛᱟᱠᱚ ᱚᱲᱟᱜ᱾ ᱤᱧ ᱫᱚ ᱵᱟᱹᱧ ᱛᱟᱲᱟᱢ ᱫᱟᱲᱮᱭᱟᱜᱼᱟ᱾ ᱵᱟᱢ ᱛᱟᱲᱟᱢ ᱫᱟᱲᱮᱭᱟᱜᱼᱟ? ᱵᱟᱹᱧ ᱛᱟᱲᱟᱢ ᱫᱟᱲᱮᱭᱟᱜᱼᱟ᱾ ᱦᱟᱢᱮ ᱤᱫᱤ ᱢᱮ᱾ ᱦᱮᱸ, ᱦᱮᱸ, ᱤᱫᱤᱧ ᱢᱮ᱾ ᱟᱢ ᱦᱚᱸᱢ ᱦᱟᱢᱟᱞ ᱜᱮ ᱫᱚ, ᱚᱠᱟ ᱞᱮᱠᱟᱧ ᱤᱫᱤ ᱫᱟᱲᱮᱭᱟᱢᱟ ᱥᱮ ᱵᱟᱝ? ᱜᱷᱚᱲᱟ, ᱜᱷᱚᱲᱟ, ᱠᱷᱟᱹᱰᱩ᱾ ᱟᱢ ᱡᱟᱦᱟᱸ ᱞᱮᱠᱟᱛᱮᱢ ᱤᱫᱤᱧ ᱠᱟᱱᱟ, ᱤᱧ ᱞᱚᱜᱚᱱ ᱛᱟᱲᱟᱢ ᱫᱚ ᱵᱟᱢ ᱛᱟᱲᱟᱢ ᱫᱟᱲᱮᱭᱟᱜᱼᱟ᱾ ᱫᱚ ᱵᱟᱹᱧ ᱛᱟᱲᱟᱢᱟ᱾ ᱪᱮᱫ ᱞᱟᱝ ᱪᱤᱠᱟᱹᱭᱟ? ᱯᱷᱳᱱᱮᱢ ᱫᱚᱦᱚ ᱠᱟᱜᱼᱟ, ᱱᱚᱣᱟ ᱵᱮᱜᱽ ᱨᱤᱧ ᱥᱟᱢᱵᱟᱣ ᱞᱮᱫ ᱫᱚ᱾ ᱢᱮᱱᱟᱜ ᱠᱟᱜᱼᱟ ᱵᱟᱝ? ᱢᱮᱱᱟᱜ ᱠᱟᱜᱼᱟ᱾ ᱟᱪᱪᱷᱟ, ᱥᱮ ᱩᱱᱤ ᱥᱚᱭᱟ ᱞᱟᱝ ᱯᱷᱳᱱᱟᱭᱟ? ᱦᱮᱸ, ᱯᱷᱳᱱᱟᱭ ᱢᱮ᱾ ᱦᱮᱸ? ᱢᱚᱴᱚᱨ ᱥᱟᱭᱠᱮᱞ ᱦᱮᱱᱟᱜ ᱛᱟᱭᱟ᱾ ᱤᱫᱤ ᱞᱟᱝᱟᱭ ᱥᱮ ᱵᱟᱝ? ᱦᱳᱭ᱾ ᱦᱮᱸ? ᱦᱳᱭ᱾ ᱴᱷᱤᱠ ᱜᱮᱭᱟ, ᱛᱚᱵᱮ ᱚᱱᱮ ᱚᱱᱛᱮ ᱨᱮ ᱠᱟᱹᱴᱤᱡ ᱞᱟᱝ ᱫᱩᱲᱩᱵ ᱡᱤᱨᱟᱹᱣ ᱞᱮᱱ ᱜᱮ, ᱦᱮᱸ? ᱟᱫᱚ ᱞᱟᱝ ᱯᱷᱳᱱᱟᱭᱟ, ᱦᱮᱸ? ᱫᱮᱞᱟ᱾ ᱫᱮᱞᱟ, ᱦᱳᱭ, ᱱᱚᱰᱮ ᱫᱩᱲᱩᱵ ᱢᱮ, ᱱᱚᱰᱮ ᱫᱩᱲᱩᱵ᱾ ᱵᱟᱢ ᱛᱟᱲᱟᱢ ᱫᱟᱲᱮᱭᱟᱜ ᱜᱮᱭᱟ? ᱵᱟᱹᱧ ᱛᱟᱲᱟᱢ ᱫᱟᱲᱮᱭᱟᱜ᱾ ᱥᱤᱛᱩᱝ ᱦᱚᱸᱭ ᱥᱤᱛᱩᱝ ᱠᱟᱜᱼᱟᱭ ᱥᱮ, ᱞᱟᱸᱜᱟ ᱵᱩᱡᱷᱟᱹᱜ ᱠᱟᱱᱟ᱾ ᱟᱞᱟᱝ ᱦᱚᱸᱞᱟᱝ ᱚᱰᱚᱠᱮᱱᱟ ᱡᱮ ᱱᱮᱜᱼᱮ ᱱᱤᱭᱟᱹ ᱟᱬᱜᱟᱛ ᱨᱮᱜᱮ᱾ ᱛᱟᱨᱟᱥᱤᱧ ᱠᱚ ᱥᱮᱫ ᱠᱷᱟᱱ ᱫᱚ ᱜᱟᱱ ᱠᱚᱜᱼᱟ ᱯᱟᱥᱮ᱾ ᱟᱬᱜᱟᱛ ᱨᱮ ᱵᱟᱢ ᱥᱮᱱᱚᱜ ᱛᱮ ᱟᱨᱦᱚᱸᱢ ᱧᱟᱢ ᱠᱚᱣᱟ ᱵᱟᱢ ᱧᱟᱢ ᱠᱚᱣᱟ ᱦᱚᱲ᱾ ᱥᱚᱭᱟ ᱢᱟ ᱦᱟᱱᱛᱮ ᱱᱟᱛᱮ ᱠᱟᱹᱢᱤ ᱪᱟᱞᱟᱜ ᱦᱚᱲ ᱥᱮ᱾ ᱫᱮ, ᱯᱷᱳᱱ ᱚᱰᱚᱠ ᱛᱟᱞᱟᱝ ᱢᱮ, ᱫᱮ᱾ ᱯᱷᱳᱱ ᱟᱭ ᱜᱤᱧ᱾ ᱯᱷᱳᱱ ᱟᱭ ᱜᱤᱧ᱾ ᱪᱟᱭᱦᱟᱢ, ᱱᱚᱣᱟ ᱫᱚ ᱪᱟᱭᱦᱟᱢ ᱴᱚᱞᱟ ᱪᱮᱫ ᱪᱚ? ᱦᱳᱭ, ᱪᱟᱭᱦᱟᱢ ᱴᱚᱞᱟ ᱴᱷᱮᱡ ᱦᱮᱱᱟᱜ ᱞᱤᱧᱟ᱾ ᱦᱤᱡᱩᱜ ᱢᱮ, ᱢᱚᱴᱚᱨ ᱥᱟᱭᱠᱮᱞ ᱟᱹᱜᱩ ᱠᱟᱛᱮ ᱵᱟᱹᱞᱤᱧ ᱛᱟᱲᱟᱢ ᱫᱟᱲᱮᱭᱟᱜᱼᱟ᱾ ᱟᱪᱪᱷᱟ᱾ No, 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 no. Hello. ᱦᱮᱸ, ᱥᱚᱭᱟ, ᱞᱟᱹᱭ ᱵᱤᱱ᱾ ᱦᱮᱸ, ᱥᱚᱭᱟ ᱥᱮ ᱚᱠᱚᱭ? ᱦᱳᱭ, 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 ᱥᱚᱭᱟ ᱜᱮ, ᱥᱚᱭᱟ ᱜᱮ᱾ ᱪᱮᱫ ᱵᱤᱱ ᱪᱤᱠᱟᱹᱭᱮᱫᱼᱟ? ᱪᱮᱫ ᱦᱚᱸ ᱵᱟᱝᱟ, ᱪᱤᱠᱟᱹ ᱫᱚ, ᱱᱚᱣᱟ ᱚᱲᱟᱜ ᱠᱚᱨᱮ ᱜᱮ ᱫᱩᱲᱩᱵ ᱵᱟᱲᱟ ᱦᱩᱭ ᱠᱟᱱᱟ᱾ ᱟᱪᱪᱷᱟ, ᱟᱪᱪᱷᱟ᱾ ᱚᱱᱮ ᱡᱮ ᱟᱹᱞᱤᱧ ᱡᱮ ᱥᱮᱱᱚᱜ ᱠᱟᱛᱷᱟ, ᱦᱮᱸ? ᱦᱳᱭ, ᱦᱳᱭ, ᱦᱳᱭ᱾ ᱟᱫᱚ ᱦᱚᱨ ᱛᱮᱢᱟᱞᱤᱧ ᱛᱟᱲᱟᱢ ᱠᱟᱜᱼᱟ, ᱵᱚᱥ ᱛᱮ ᱟᱬᱜᱚ ᱠᱟᱛᱮ, ᱦᱩᱭᱱᱟ ᱥᱮ? ᱦᱮᱸ, ᱦᱮᱸ, ᱦᱮᱸ᱾ ᱟᱫᱚ ᱞᱟᱸᱜᱟ ᱧᱚᱜ ᱮᱱᱟᱞᱤᱧ, ᱟᱫᱚ ᱞᱤᱧ ᱵᱷᱟᱹᱵᱤᱭᱮᱫᱼᱟ, ᱵᱟᱹᱞᱤᱧ ᱛᱟᱲᱟᱢ ᱫᱟᱲᱮᱭᱟᱜ ᱠᱟᱱᱟ ᱥᱮ᱾ ᱟᱫᱚ ᱠᱟᱹᱴᱤᱡ ᱞᱟᱸᱜᱟ ᱫᱷᱟᱨᱟ ᱵᱩᱡᱷᱟᱹᱣᱮᱱ ᱠᱷᱟᱱ ᱞᱤᱧ ᱞᱟᱹᱭᱮᱫᱼᱟ, ᱢᱚᱴᱚᱨ ᱥᱟᱭᱠᱮᱞ ᱠᱟᱹᱴᱤᱡ ᱵᱤᱱ ᱟᱹᱜᱩ ᱞᱮᱠᱷᱟᱱ ᱵᱷᱟᱹᱨᱭᱟᱹ ᱤᱫᱤ ᱠᱤ, ᱱᱚᱰᱮ ᱟᱛᱨᱟ ᱦᱚᱨ ᱠᱷᱚᱡ ᱵᱤᱱ ᱤᱫᱤ ᱠᱤᱞᱤᱧᱟ ᱦᱩᱱᱟᱹᱝ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱚᱱᱟ ᱢᱟ ᱴᱷᱤᱠ ᱜᱮᱭᱟ᱾ ᱟᱹᱵᱤᱱ ᱚᱠᱟᱨᱮ ᱢᱮᱱᱟᱜ ᱵᱤᱱᱟ? ᱪᱟᱭᱦᱟᱴ ᱴᱚᱞᱟ᱾ ᱪᱟᱭᱦᱟᱴ ᱴᱚᱞᱟ ᱨᱮ? ᱦᱳᱭ᱾ ᱟᱪᱪᱷᱟ, ᱚᱸᱰᱮ ᱵᱤᱱ ᱫᱩᱲᱩᱵ ᱟᱠᱟᱱᱟ ᱛᱚ? ᱦᱳᱭ, ᱚᱱᱟ ᱤᱭᱟᱹ ᱴᱷᱮᱡ, ᱚᱱᱟ ᱯᱚᱞᱚ ᱪᱮᱛᱟᱱ ᱨᱮᱞᱤᱧ ᱫᱩᱲᱩᱵ ᱟᱠᱟᱱᱟ᱾ ᱟᱪᱪᱷᱟ, ᱟᱪᱪᱷᱟ, ᱟᱹᱵᱤᱱ ᱫᱚ ᱟᱫᱚ ᱵᱤᱱ ᱛᱟᱲᱟᱢ ᱦᱟᱛᱟᱲᱟ ᱥᱮ ᱚᱸᱰᱮ ᱜᱤᱧ ᱪᱟᱞᱟᱣ ᱧᱟᱢ ᱵᱤᱱᱟ? ᱱᱚᱸᱰᱮ ᱜᱮᱢ ᱦᱮᱡ ᱠᱚᱜ ᱠᱷᱟᱱ ᱫᱚ ᱱᱟᱯᱟᱭ ᱠᱚᱜᱼᱟ ᱵᱟᱥᱮ? ᱞᱟᱸᱜᱟ ᱪᱟᱵᱟᱭᱮᱱ᱾ ᱞᱟᱸᱜᱟ ᱪᱟᱵᱟᱭᱮᱱ᱾ ᱟᱪᱪᱷᱟ, ᱴᱷᱤᱠ ᱜᱮᱭᱟ, ᱛᱚᱵᱮ ᱤᱧ ᱪᱟᱞᱟᱜ ᱠᱟᱱᱟ, ᱦᱮᱸ, ᱢᱟ ᱫᱚᱦᱚᱭ ᱵᱤᱱ᱾ ᱦᱳᱭ, ᱦᱳᱭ, ᱦᱳᱭ᱾ ᱮ ᱜᱚ᱾ ᱦᱮᱸ᱾ ᱦᱤᱡᱩᱜ ᱠᱟᱱᱟᱭ᱾ ᱦᱤᱡᱩᱜ ᱠᱟᱱᱟᱭ᱾ ᱦᱳᱭ, ᱦᱤᱡᱩᱜ ᱠᱟᱱᱟᱭ᱾ ᱱᱤᱛ ᱫᱚ ᱢᱚᱴᱚᱨ ᱥᱟᱭᱠᱮᱞ ᱛᱮᱞᱟᱝ ᱥᱮᱱᱚᱜᱼᱟ᱾ ᱵᱩᱰᱩᱨ ᱠᱟᱛᱮ ᱤᱫᱤ ᱞᱟᱝᱟᱭ᱾ ᱦᱳᱭ, ᱤᱫᱤ ᱞᱟᱝᱟᱭ᱾ ᱱᱚᱰᱮ ᱢᱟ ᱟᱹᱰᱤ ᱥᱤᱛᱩᱝ ᱵᱩᱡᱷᱟᱹᱜ ᱠᱟᱱᱟ, ᱚᱱᱟ ᱩᱢᱩᱞ ᱥᱮᱫ ᱞᱟᱝ ᱥᱮᱱᱚᱜᱼᱟ ᱠᱟᱹᱴᱤᱡ᱾ ᱦᱳᱭ, ᱪᱚᱞᱚ, ᱪᱚᱞᱚ, ᱚᱱᱛᱮ ᱞᱟᱝ ᱛᱤᱸᱜᱩᱜᱼᱟ ᱛᱚ, ᱫᱟᱨᱮ ᱵᱩᱴᱟᱹ ᱥᱮᱫ᱾ ᱮ ᱜᱚ, ᱦᱮᱸ? ᱮ ᱜᱚ, ᱥᱚᱭᱟᱭ ᱦᱤᱡᱩᱜ ᱠᱟᱱᱟ᱾ ᱦᱳᱭ ᱜᱚ᱾ ᱚᱱᱛᱮ ᱵᱷᱩᱰᱩ ᱵᱷᱩᱰᱩ ᱥᱟᱰᱮ ᱠᱟᱱᱟ ᱥᱮ? ᱦᱳᱭ, ᱦᱳᱭ, ᱦᱮᱸ? ᱦᱳᱭ᱾ ᱢᱚᱴᱚᱨ ᱥᱟᱭᱠᱮᱞ ᱛᱮ ᱦᱤᱡᱩᱜ ᱠᱟᱱᱟ᱾ ᱪᱚᱞᱚ ᱞᱟᱝ ᱜᱷᱮᱨᱟᱣ ᱞᱟᱹᱜᱤᱫ, ᱜᱷᱮᱨᱟᱣ ᱞᱟᱹᱜᱤᱫ᱾ ᱚᱠᱚᱭ? ᱚᱠᱚᱭ? ᱪᱮᱫ ᱪᱤᱠᱟᱹᱭᱮᱱᱟ? ᱮ ᱜᱚ, ᱦᱮᱸ᱾ ᱥᱚᱭᱟ ᱫᱚ ᱵᱟᱝ ᱠᱟᱱᱟ? ᱮ ᱜᱚ, ᱵᱟᱝ ᱠᱟᱱᱟ᱾ ᱮᱭ, ᱮᱭ, ᱟᱸᱡᱚᱢ ᱵᱤᱱ᱾ ᱦᱳ, ᱛᱤᱸᱜᱩ ᱠᱤᱫᱤᱧᱟ ᱵᱤᱱ, ᱟᱫᱚ ᱦᱟᱱᱛᱮ ᱪᱟᱞᱟᱜ ᱠᱟᱱ ᱫᱚᱵᱤᱱ᱾ ᱠᱟᱛᱷᱟ ᱫᱚ ᱪᱮᱫ, ᱟᱫᱚ ᱥᱚᱭᱟ ᱢᱮᱱᱛᱮ ᱞᱤᱧ ᱵᱷᱟᱹᱵᱤ ᱠᱮᱜᱼᱟ᱾ ᱟᱫᱚ ᱥᱚᱭᱟ ᱜᱟᱹᱰᱤ ᱦᱚᱸ ᱱᱚᱝᱠᱟᱱ ᱜᱮᱭᱟ ᱟᱨ ᱱᱚᱝᱠᱟ ᱜᱮ ᱠᱚᱞᱚᱨ ᱦᱚᱸ ᱱᱚᱝᱠᱟᱱ ᱜᱮᱭᱟ᱾ ᱟᱫᱚ ᱚᱱᱠᱟ ᱞᱤᱧ ᱵᱷᱟᱹᱵᱤ ᱠᱮᱫ ᱠᱷᱟᱹᱛᱤᱨ ᱞᱤᱧ ᱦᱚᱦᱚ ᱛᱤᱸᱜᱩ ᱠᱮᱫ ᱵᱤᱱᱟ᱾ ᱟᱫᱚ ᱥᱚᱭᱟ ᱦᱚᱸᱭ ᱦᱤᱡᱩᱜ ᱠᱟᱱᱟᱭ ᱟᱹᱞᱤᱧ ᱤᱫᱤ᱾ ᱟᱫᱚ ᱟᱹᱞᱤᱧ ᱫᱚ ᱥᱟᱺᱜᱤᱧ ᱧᱚᱜ ᱜᱮ ᱛᱟᱹᱞᱤᱧᱟ ᱟᱹᱛᱩ ᱫᱚ, ᱵᱚᱥ ᱛᱮ ᱟᱬᱜᱚ ᱠᱟᱛᱮ ᱱᱚᱝᱠᱟ ᱛᱮᱞᱤᱧ ᱛᱟᱲᱟᱢ ᱞᱮᱜᱼᱟ᱾ ᱟᱫᱚ ᱦᱚᱲ ᱧᱮᱞ ᱠᱟᱛᱮ ᱯᱮ ᱪᱤᱱᱦᱟᱹᱣ ᱠᱚᱣᱟ ᱥᱮ? ᱤᱧ ᱫᱚ ᱟᱹᱵᱤᱱ ᱥᱚᱭᱟ ᱞᱮᱠᱟᱧ ᱧᱮᱞᱚᱜ ᱠᱟᱱᱟ᱾ ᱟᱫᱚ ᱜᱟᱹᱰᱤ ᱟᱨ ᱜᱟᱹᱰᱤ ᱧᱮᱞ ᱛᱮᱵᱤᱱ ᱛᱤᱸᱜᱩ ᱦᱚᱪᱚᱧ ᱠᱟᱱᱟ᱾ ᱦᱳᱭ, ᱟᱫᱚᱞᱤᱧ ᱵᱷᱟᱹᱵᱤ ᱠᱮᱜᱼᱟ ᱥᱚᱭᱟ ᱜᱮ ᱯᱟᱞᱮ᱾ ᱥᱚᱭᱟ ᱜᱮ᱾ ᱵᱟᱝ᱾ ᱱᱚᱝᱠᱟᱱᱟᱜ ᱜᱟᱹᱰᱤ ᱛᱤᱱᱟᱹᱜ ᱯᱨᱚᱠᱟᱨ ᱢᱮᱱᱟᱜᱼᱟ ᱵᱟᱲᱟᱭᱟ ᱵᱤᱱ? ᱱᱚᱣᱟ ᱫᱚ ᱦᱤᱨᱳ ᱜᱟᱹᱰᱤ ᱠᱟᱱᱟ, ᱥᱯᱞᱮᱱᱰᱟᱨ ᱯᱞᱟᱥ᱾ ᱱᱚᱝᱠᱟᱱᱟᱜ ᱟᱹᱰᱤ ᱜᱟᱱ ᱥᱮᱢ ᱜᱟᱹᱰᱤ ᱢᱮᱱᱟᱜᱼᱟ ᱟᱨ ᱥᱮᱢ ᱠᱚᱞᱚᱨ ᱦᱚᱸ ᱢᱮᱱᱟᱜᱼᱟ᱾ ᱦᱳᱭ, ᱟᱹᱞᱤᱧᱟᱜ ᱫᱚ ᱵᱟᱹᱱᱩᱜᱼᱟ ᱥᱮ, ᱚᱱᱟ ᱠᱷᱟᱹᱛᱤᱨ ᱵᱟᱹᱞᱤᱧ ᱵᱟᱲᱟᱭᱟ᱾ ᱚᱠᱟ ᱠᱚᱨᱮ ᱠᱷᱚᱱ ᱯᱮ ᱦᱤᱡᱩᱜᱼᱟ, ᱢᱟᱱᱮ ᱜᱟᱹᱰᱤ ᱦᱚᱸ ᱪᱤᱱᱦᱟᱹᱣ ᱵᱟᱯᱮ ᱵᱟᱲᱟᱭᱟ᱾ ᱡᱤᱵᱚᱱ ᱨᱮ ᱜᱟᱹᱰᱤ ᱠᱚᱫᱚ ᱧᱮᱞ ᱞᱮᱜᱼᱟ ᱯᱮ ᱥᱮ ᱵᱟᱝ? ᱧᱮᱞ ᱫᱚ ᱚᱱᱠᱟ ᱫᱚᱞᱮ ᱧᱮᱞ ᱠᱟᱜ ᱜᱮᱭᱟ᱾ ᱦᱚᱲ ᱠᱚ ᱪᱤᱱᱦᱟᱹᱣ ᱠᱚᱣᱟ ᱠᱚ᱾ ᱮ ᱜᱚ᱾ ᱦᱮᱸ᱾ ᱟᱫᱚ ᱡᱟᱦᱟᱸᱭ ᱜᱮᱠᱚ ᱦᱤᱡᱩᱜᱼᱟ ᱱᱤᱛᱚᱜ ᱢᱚᱴᱚᱨ ᱥᱟᱭᱠᱮᱞ ᱛᱮ, ᱵᱟᱞᱟᱝ ᱠᱚᱭᱚᱜ ᱠᱚᱣᱟ, ᱵᱩᱡᱷᱟᱹᱣ? ᱵᱟᱞᱟᱝ ᱠᱚᱭᱚᱜ ᱠᱚᱣᱟ ᱜᱚ᱾ ᱥᱚᱭᱟ ᱧᱮᱞ ᱟᱹᱰᱤ ᱞᱟᱡᱟᱣ ᱤᱧ ᱵᱩᱡᱷᱟᱹᱣ ᱠᱮᱜᱼᱟ᱾ ᱤᱧ ᱦᱚᱸ ᱫᱚᱢᱮ ᱥᱚᱭᱟ ᱵᱟᱝ ᱠᱟᱱᱟᱭ, ᱥᱚᱭᱟ ᱞᱮᱠᱟ ᱞᱟᱝ ᱦᱚᱦᱚ ᱜᱚᱫ ᱟᱭ ᱠᱟᱱᱟ᱾ ᱮ ᱜᱚ, ᱪᱮᱫ ᱯᱟᱨᱚᱢ ᱮᱱᱟ? ᱯᱟᱨᱚᱢ ᱮᱱᱟᱭ ᱚᱠᱚᱭ ᱪᱚ᱾ ᱮ ᱜᱚ᱾ ᱦᱮᱸ᱾ ᱮ, ᱥᱚᱭᱟ ᱞᱮᱠᱟ ᱫᱚᱛᱚᱭ ᱦᱚᱨᱚᱜ ᱠᱟᱜᱼᱟᱭ ᱩᱱᱤ ᱦᱚᱲ ᱥᱮ᱾ ᱦᱮᱸ᱾ ᱮ ᱥᱚᱭᱟ! ᱥᱚᱭᱟ! ᱟᱸᱡᱚᱢ ᱢᱮᱥᱮ᱾ ᱮ ᱥᱚᱭᱟ! ᱥᱚᱭᱟ, ᱟᱹᱵᱤᱱ ᱫᱚ ᱱᱚᱰᱮ ᱵᱟ? ᱱᱚᱝᱠᱟ ᱛᱤᱧ ᱦᱮᱡ ᱮᱱᱟ, ᱵᱟᱠᱷᱟᱱ ᱦᱚᱦᱚᱣᱟᱹᱧ ᱵᱤᱱ᱾ ᱦᱟᱯᱮ, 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 ᱤᱧ ᱥᱮᱱᱚᱜ ᱠᱟᱱᱟ, ᱥᱮᱱᱚᱜ ᱠᱟᱱᱟ, ᱦᱟᱯᱮ᱾ ᱦᱳᱭ, ᱟᱫᱚ ᱱᱚᱝᱠᱟ ᱛᱤᱧ ᱯᱟᱨᱚᱢᱚᱜ ᱠᱟᱱᱟ, ᱵᱟᱹᱵᱤᱱ ᱦᱚᱦᱚᱣᱟᱹᱧ ᱠᱟᱱᱟ? ᱠᱟᱛᱷᱟ ᱫᱚ ᱱᱚᱝᱠᱟ ᱠᱟᱱᱟ, ᱵᱩᱡᱷᱟᱹᱣ ᱥᱚᱭᱟ᱾ ᱦᱚᱸ᱾ ᱟᱫᱚ ᱦᱚᱦᱚ ᱢᱟ ᱥᱟᱱᱟᱭᱮᱫ ᱞᱤᱧᱟ᱾ ᱦᱳᱭ᱾ ᱢᱤᱫᱴᱮᱱ ᱞᱟᱡᱟᱣ ᱫᱷᱟᱨᱟ ᱟᱨ ᱵᱚᱛᱚᱨ ᱫᱷᱟᱨᱟ ᱞᱤᱧ ᱵᱩᱡᱷᱟᱹᱣᱮᱫᱼᱟ᱾ ᱪᱮᱫᱟᱜ? ᱢᱤᱫᱴᱟᱝ ᱜᱷᱚᱴᱚᱱᱟ ᱜᱷᱚᱴᱟᱣᱮᱱᱟ ᱟᱹᱞᱤᱧ ᱥᱟᱞᱟᱜ᱾ ᱪᱮᱫ ᱞᱮᱠᱟᱱ ᱜᱷᱚᱴᱚᱱᱟ? ᱟᱫᱚ ᱱᱚᱰᱮ ᱡᱚᱠᱷᱚᱱ ᱢᱚᱴᱚᱨ ᱥᱟᱭᱠᱮᱞ ᱥᱟᱰᱮ ᱟᱸᱡᱚᱢ ᱛᱮ ᱟᱹᱞᱤᱧ ᱢᱤᱫ ᱫᱷᱟᱣ ᱞᱤᱧ ᱫᱟᱹᱲ ᱩᱰᱩᱠ ᱞᱮᱱᱟ᱾ ᱦᱮᱸ᱾ ᱟᱫᱚ ᱡᱚᱠᱷᱚᱱ ᱞᱤᱧ ᱥᱚᱭᱟ ᱥᱚᱭᱟ ᱞᱤᱧ ᱦᱚᱦᱚ ᱠᱮᱜᱼᱟ, ᱩᱱᱤ ᱦᱚᱲ ᱫᱚ ᱮᱴᱟᱜ ᱦᱚᱲ ᱠᱟᱱᱟᱭ, ᱟᱹᱵᱤᱱ ᱫᱚ ᱵᱟᱝ ᱠᱟᱱᱟ ᱵᱤᱱ᱾ ᱚ ᱦᱚ᱾ ᱵᱩᱡᱷᱟᱹᱣ? ᱚᱱᱟ ᱠᱷᱟᱹᱛᱤᱨ ᱨᱚᱦᱮᱫ ᱠᱮᱫ ᱞᱤᱧᱟ, ᱦᱚᱲ ᱧᱮᱞ ᱠᱟᱛᱮ ᱦᱚᱦᱚᱭ ᱯᱮ᱾ ᱦᱳᱭ᱾ ᱠᱷᱟᱹᱞᱤ ᱢᱚᱴᱚᱨ ᱥᱟᱭᱠᱮᱞ ᱥᱟᱰᱮ ᱟᱸᱡᱚᱢ ᱛᱮᱯᱮ ᱦᱚᱦᱚᱭᱮᱜᱼᱟ, ᱟᱫᱚ ᱚᱱᱟ ᱦᱚᱸ ᱱᱚᱝᱠᱟᱱ ᱜᱟᱹᱰᱤ ᱜᱮ᱾ ᱟᱪᱪᱷᱟ, ᱞᱟᱡᱟᱣ ᱫᱷᱟᱨᱟ ᱞᱤᱧ ᱵᱩᱡᱷᱟᱹᱣ ᱮᱫᱟ᱾ ᱦᱚᱸ, ᱴᱷᱤᱠ ᱜᱮᱭᱟ, ᱴᱷᱤᱠ ᱜᱮᱭᱟ, ᱪᱚᱞᱚ ᱵᱚ ᱪᱟᱞᱟᱜ᱾ ᱟᱫᱚᱞᱤᱧ ᱨᱚᱯᱚᱲ ᱮᱱᱟ, ᱟᱫᱚ ᱵᱟᱞᱟᱝ ᱠᱚᱭᱚᱜᱟ ᱚᱱᱛᱮ᱾ ᱵᱷᱟᱹᱜᱤ ᱪᱤᱠᱟᱹ ᱛᱮᱞᱤᱧ ᱠᱚᱭᱚᱜ ᱠᱮᱫ ᱛᱮᱞᱤᱧ ᱧᱮᱞ ᱧᱟᱢ ᱠᱮᱫ ᱵᱤᱱᱟ, ᱵᱩᱡᱷᱟᱹᱣ᱾ ᱟᱪᱪᱷᱟ᱾ ᱫᱚᱛᱚ ᱞᱤᱧ ᱪᱤᱨᱟᱹᱣ ᱠᱮᱫ ᱫᱚ᱾ ᱫᱚᱛᱚ, ᱚᱱᱟ ᱯᱚᱨᱮ ᱥᱮᱞᱤᱧ ᱴᱷᱤᱠᱟᱹ ᱠᱮᱜᱼᱟ, ᱵᱟᱠᱷᱟᱡ ᱫᱚ ᱟᱵᱮᱱ ᱦᱚᱸᱵᱮᱱ ᱩᱴᱷᱟᱹᱣ ᱠᱚᱜᱼᱟ ᱦᱩᱱᱟᱹᱝ᱾ ᱟᱫᱚ ᱵᱟᱠᱷᱟᱱ᱾ ᱦᱳᱭᱱᱟ᱾ ᱟᱫᱚ ᱥᱮ ᱵᱚᱱ ᱥᱮᱱᱚᱜᱼᱟ ᱛᱚᱵᱮ᱾ ᱦᱳᱭ, ᱪᱟᱞᱟᱜ ᱟᱵᱚ ᱟᱫᱚ᱾ ᱦᱮᱸ? ᱦᱚᱸ᱾ ᱪᱚᱞᱚ ᱛᱚᱵᱮ, ᱪᱚᱞᱚ᱾ ᱮ, ᱥᱚᱭᱟ, ᱦᱮᱸ᱾ ᱢᱟᱥᱮ ᱟᱬᱜᱚ ᱧᱚᱜ ᱞᱮᱱ ᱵᱤᱱ᱾ ᱟᱬᱜᱚ ᱧᱚᱜ? ᱪᱤᱠᱟᱹᱭᱮᱱᱟ? ᱠᱟᱛᱷᱟᱴᱟ ᱫᱚ ᱦᱩᱭᱩᱜ ᱠᱟᱱᱟ, ᱦᱮᱸ᱾ ᱱᱚᱣᱟ ᱜᱟᱹᱰᱤ ᱛᱮ ᱯᱮ ᱦᱚᱲ ᱵᱟᱵᱚ ᱪᱟᱞᱟᱣ ᱫᱟᱲᱮᱭᱟᱜᱼᱟ᱾ ᱯᱮ ᱦᱚᱲ ᱵᱟᱵᱚᱱ ᱥᱮᱱ ᱫᱟᱲᱮᱭᱟᱜᱼᱟ? ᱯᱮ ᱦᱚᱲ ᱵᱟᱵᱚ ᱪᱟᱞᱟᱣ ᱫᱟᱲᱮᱭᱟᱜ ᱨᱮᱱᱟᱜ ᱠᱟᱨᱚᱱ ᱦᱩᱭᱩᱜ ᱠᱟᱱᱟ, ᱢᱟᱲᱟᱝ ᱪᱟᱠᱟ ᱛᱤᱧ ᱴᱟᱞ ᱜᱮᱭᱟ᱾ ᱦᱮᱸ᱾ ᱯᱟᱹᱪᱷᱞᱟᱹ ᱪᱟᱠᱟ ᱛᱤᱧ ᱠᱚᱢ ᱜᱮᱭᱟ᱾ ᱟᱨ ᱤᱧᱡᱤᱱ ᱠᱟᱹᱴᱤᱡ ᱰᱮᱢᱮᱡᱽ ᱧᱚᱜ ᱜᱮᱭᱟ᱾ ᱚᱱᱟ ᱠᱷᱟᱹᱛᱤᱨ ᱢᱤᱢᱤᱫ ᱦᱚᱲ ᱛᱮᱵᱚ ᱪᱟᱞᱟᱜᱼᱟ ᱟᱵᱚ᱾ ᱢᱤᱢᱤᱫ ᱦᱚᱲ ᱛᱮ ᱵᱟᱝ? ᱢᱤᱢᱤᱫ ᱦᱚᱲ ᱛᱮ ᱢᱟᱱᱮ, ᱢᱤᱢᱤᱫ ᱦᱚᱲ ᱛᱤᱧ ᱤᱫᱤ ᱵᱤᱱᱟ᱾ ᱱᱚᱣᱟ ᱫᱚ ᱵᱟᱝ ᱜᱟᱱᱚᱜᱼᱟ᱾ ᱱᱚᱣᱟ ᱵᱟᱭ ᱜᱟᱱᱚᱜ ᱠᱟᱱᱟ, ᱯᱮ ᱦᱚᱲ ᱞᱟᱛᱮ ᱵᱟᱭ ᱜᱟᱱᱚᱜ, ᱵᱟᱠᱷᱟᱱ ᱟᱫᱷᱟ ᱨᱮᱜᱮ ᱵᱚ ᱨᱟᱹᱯᱩᱫ ᱜᱤᱰᱤ ᱠᱟᱜᱼᱟ ᱜᱟᱹᱰᱤ᱾ ᱛᱚᱵᱮ ᱫᱚ ᱛᱚ ᱛᱚᱵᱮ ᱟᱫᱚ ᱤᱧ ᱫᱚᱧ ᱛᱟᱭᱚᱢ, ᱟᱫᱚ ᱥᱚᱭᱟ ᱛᱮᱵᱤᱱ ᱜᱮ ᱥᱮᱱᱚᱜ ᱵᱤᱱ᱾ ᱦᱳᱭ, ᱦᱳᱭ, ᱦᱳᱭ᱾ ᱦᱳᱭ᱾ ᱟᱢ ᱛᱟᱲᱟᱢ ᱦᱟᱛᱟᱲ ᱢᱮ ᱥᱮ᱾ ᱦᱳᱭ, ᱦᱳᱭ᱾ ᱟᱢ ᱛᱟᱲᱟᱢ ᱦᱟᱛᱟᱲ ᱢᱮ, ᱚᱠᱟ ᱨᱮᱜᱮ ᱱᱟᱦᱟᱜ ᱞᱤᱧ ᱧᱟᱢ ᱢᱮᱭᱟ, ᱚᱸᱰᱮ ᱠᱷᱚᱱ ᱜᱮ ᱱᱟᱦᱟᱜ ᱞᱤᱧ ᱵᱷᱟᱹᱨᱭᱟᱹ ᱢᱮᱭᱟ ᱟᱫᱚ, ᱦᱳᱭ᱾ ᱦᱮᱸ᱾ ᱦᱳᱭ, ᱢᱟ ᱛᱚᱵᱮ ᱥᱚᱭᱟ, ᱫᱩᱲᱩᱵ ᱢᱮ᱾ ᱢᱟᱥᱮ ᱦᱤᱡᱩᱜ ᱢᱮ, ᱦᱮᱸ᱾ ᱭᱟ, ᱱᱚᱣᱟ ᱜᱟᱹᱰᱤ ᱢᱟ ᱥᱚᱭᱟᱜ ᱜᱟᱹᱰᱤ ᱠᱟᱱᱟ ᱥᱮ? ᱚᱱᱠᱟ ᱜᱮ ᱧᱮᱞᱚᱜ ᱠᱟᱱᱟ᱾ ᱵᱟᱝᱟ, ᱵᱟᱝᱟ, ᱥᱚᱭᱟᱜ ᱫᱚ ᱵᱟᱝᱟ, ᱱᱚᱝᱠᱟᱱᱟᱜ ᱢᱟ ᱟᱹᱰᱤ ᱜᱟᱱ ᱜᱟᱹᱰᱤ ᱦᱮᱱᱟᱜᱼᱟ᱾ ᱟᱨᱦᱚᱸ ᱛᱚ ᱵᱮᱜᱽ ᱢᱮᱱᱟᱜ ᱠᱟᱜᱼᱟ᱾ ᱱᱚᱣᱟ ᱢᱟ ᱟᱹᱞᱤᱧᱟᱜ ᱵᱮᱜᱽ ᱠᱟᱱᱟ, ᱟᱹᱞᱤᱧᱟᱜ ᱡᱷᱩᱞᱟᱹ᱾ ᱮᱨᱟ ᱛᱤᱧᱮ ᱥᱟᱵ ᱞᱮᱜᱼᱟ᱾ ᱩᱦᱩᱸ, ᱠᱟᱛᱷᱟ ᱠᱷᱟᱨᱟᱯ ᱧᱚᱜ ᱜᱮᱭᱟ ᱪᱮᱫ ᱪᱚ᱾ ᱦᱟᱯᱮ ᱥᱮ ᱚᱱᱟ ᱜᱟᱹᱰᱤ ᱥᱩᱨᱤᱧ ᱪᱟᱞᱟᱣ ᱞᱮᱱ ᱜᱮ᱾ ᱪᱮᱞᱮ? ᱱᱚᱣᱟ ᱢᱟ ᱟᱹᱞᱤᱧᱟᱜ ᱡᱷᱩᱞᱟᱹ ᱠᱟᱱᱟ᱾ ᱦᱳᱭᱟ, ᱮᱠᱞᱟᱭ ᱵᱚᱞᱚ ᱟᱠᱟᱱᱟᱭ ᱥᱮ ᱮᱨᱟᱛᱤᱧ ᱦᱚᱸᱭ ᱪᱟᱞᱟᱣ ᱟᱠᱟᱱᱟᱭ ᱟᱡ ᱥᱟᱞᱟᱜ? ᱚᱠᱟᱛᱮ ᱯᱟᱞᱮ ᱞᱟᱡ ᱠᱚ ᱦᱟᱹᱥᱩ ᱠᱮᱫ ᱠᱤᱱᱟ ᱥᱮ ᱟᱨ ᱪᱮᱫ ᱠᱚ? ᱠᱟᱹᱴᱤᱡ ᱤᱧ ᱩᱭᱩᱝ ᱟᱹᱜᱩ ᱞᱮᱠᱤᱱ ᱜᱮ᱾ No, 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 no. ᱪᱮᱫ ᱤᱧ ᱪᱤᱠᱟᱹᱭᱟ? ᱟᱹᱰᱤ ᱡᱟᱞᱟ ᱨᱤᱧ ᱯᱟᱲᱟᱣᱮᱱᱟ᱾ ᱮᱨᱟᱛᱤᱧ ᱟᱨ ᱥᱚᱭᱟ ᱫᱚ ᱞᱟᱴᱟ ᱵᱷᱤᱛᱤᱨ ᱨᱮᱠᱤᱱ ᱵᱚᱞᱚ ᱟᱠᱟᱱᱟ᱾ ᱡᱩᱫᱤ ᱱᱚᱰᱮ ᱤᱧᱤᱧ ᱦᱩᱨᱤᱭᱟ ᱟᱨ ᱵᱟᱝ ᱩᱱᱠᱤᱱ ᱡᱩᱫᱤ ᱫᱟᱞ ᱛᱚᱞ ᱠᱤᱱᱟᱹᱧ, ᱛᱚᱵᱮ ᱠᱟᱛᱷᱟ ᱠᱷᱟᱨᱟᱯᱚᱜᱼᱟ᱾ ᱚᱱᱟ ᱥᱟᱞᱟᱜ ᱛᱮ ᱥᱟᱹᱜᱟᱹᱭ ᱯᱩᱨᱟᱹ ᱥᱩᱫᱟᱹᱭ ᱫᱤᱱ ᱵᱟᱠᱷᱨᱟ ᱛᱚᱯᱟᱜ ᱥᱟᱹᱨᱤᱜᱼᱟ᱾ ᱤᱧ ᱦᱚᱸ ᱱᱚᱝᱠᱟᱱᱟᱜ ᱠᱟᱹᱢᱤ ᱦᱩᱭᱟᱹᱧᱟ, ᱡᱮᱢᱚᱱ ᱥᱚᱭᱟ ᱦᱚᱸᱭ ᱟᱹᱲᱤᱥᱚᱜ ᱢᱟᱭ᱾ ᱢᱤᱫᱴᱟᱝ ᱤᱧ ᱠᱟᱹᱢᱤᱭᱟ᱾ ᱚᱲᱟᱜ ᱨᱮ ᱥᱚᱭᱟ ᱢᱟ ᱢᱮᱱᱟᱭ ᱠᱟᱫᱮ ᱜᱮᱭᱟ᱾ ᱦᱮᱸ, ᱪᱟᱞᱟᱣ ᱞᱮᱱ ᱜᱤᱧ ᱦᱟᱯᱮ᱾ ᱪᱟᱞᱟᱜ ᱟᱹᱧ ᱤᱧ ᱯᱟᱹᱨᱤ᱾ ᱩᱱᱤ ᱥᱟᱞᱟᱜ ᱯᱩᱨᱟᱹ ᱰᱟᱨᱮ ᱱᱟᱨᱮ, ᱰᱟᱨᱮ ᱱᱟᱨᱮ, ᱰᱟᱨᱮ ᱱᱟᱨᱮ ᱚᱲᱟᱜ ᱵᱷᱤᱛᱤᱨ ᱨᱮ᱾ ᱩᱱ ᱡᱚᱠᱷᱟ ᱦᱟᱸᱜ ᱱᱩᱭ ᱥᱚᱭᱟ ᱚᱠᱟ ᱞᱮᱠᱟᱭ ᱵᱩᱡᱷᱟᱹᱣᱟᱭ, ᱧᱮᱞᱮᱭᱟᱹᱧ᱾ ᱦᱟᱯᱮᱧ ᱪᱟᱞᱟᱣ ᱞᱮᱱ᱾ ᱮ ᱥᱚᱭᱟ, ᱥᱚᱭᱟ, ᱚᱠᱟᱭᱮᱱᱟᱢ? ᱮ ᱥᱚᱭᱟ, ᱫᱮᱥᱮ, ᱫᱮᱥᱮ, ᱱᱚᱛᱮ ᱚᱰᱚᱠ ᱧᱚᱜᱚᱜ ᱵᱤᱱ᱾ ᱮ ᱥᱚᱭᱟ᱾ ᱚᱠᱚᱭᱟᱜ ᱥᱚᱭᱟ? ᱢᱟ, ᱟᱢ ᱥᱚᱭᱟᱢ ᱥᱮᱴᱮᱨ ᱜᱚᱫ ᱟᱠᱟᱱᱟ ᱵᱟ? ᱟᱨ ᱚᱠᱟᱭᱮᱱᱟᱭ ᱟᱢ ᱥᱚᱭᱟ ᱫᱚ? ᱟᱹᱵᱤᱱ ᱟᱹᱜᱩᱭ ᱪᱟᱞᱟᱣ ᱞᱮᱱ ᱫᱚ᱾ ᱮ ᱥᱚᱭᱟ, ᱪᱮᱫ ᱠᱟᱛᱷᱟᱢ ᱞᱟᱹᱭᱮᱜᱼᱟ? ᱚᱱᱟ ᱟᱹᱰᱤ, ᱟᱹᱰᱤ ᱢᱟᱨᱟᱝ ᱜᱷᱚᱴᱚᱱᱟ, ᱵᱩᱡᱷᱟᱹᱣ᱾ ᱪᱮᱫ ᱜᱷᱚᱴᱚᱱᱟ? ᱦᱮᱸ? ᱞᱟᱹᱭᱟᱹᱧ᱾ ᱦᱳᱭ, ᱦᱳᱭ᱾ ᱱᱚᱛᱮ ᱦᱤᱡᱩᱜ ᱢᱮ, ᱱᱚᱛᱮ ᱦᱤᱡᱩᱜ ᱢᱮ, ᱞᱟᱹᱭᱟᱢ ᱠᱟᱱᱟ᱾ ᱩᱱᱠᱤᱱ ᱢᱟ ᱵᱩᱡᱷᱟᱹᱣ᱾ ᱦᱮᱸ? ᱥᱚᱭᱟ, ᱥᱚᱭᱟ ᱠᱤᱱ ᱡᱚᱴᱟᱣᱮᱱ ᱛᱮ, ᱦᱮᱸ, ᱦᱟᱱᱮ ᱵᱟᱡᱟᱨ ᱥᱮᱱ ᱠᱤᱱ ᱩᱴᱷᱟᱹᱭᱮᱱᱟ᱾ ᱪᱮᱫ ᱵᱟᱠᱷᱨᱟ? ᱪᱟᱞᱟᱣᱮᱱᱟ ᱠᱤᱱ, ᱵᱟᱹᱠᱤᱱ ᱦᱤᱡᱩᱜᱼᱟ ᱩᱱᱠᱤᱱ ᱫᱚ ᱱᱤᱛ ᱨᱮᱫᱚ᱾ ᱫᱷᱤᱱᱟᱹᱝ ᱩᱛᱟᱹᱨ ᱠᱤᱱ ᱦᱤᱡᱩᱜᱼᱟ᱾ ᱚᱱᱟ ᱠᱷᱟᱹᱛᱤᱨ ᱤᱧ ᱪᱮᱫ ᱤᱧ ᱞᱟᱹᱭᱮᱜᱼᱟ, ᱦᱮᱸ? ᱦᱮᱸ, ᱦᱮᱸ, ᱦᱮᱸ᱾ ᱤᱧᱤᱧ ᱞᱟᱹᱭᱮᱜᱼᱟ᱾ No, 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 no. ᱟᱜᱳ, ᱫᱮᱞᱟ ᱥᱮ ᱚᱰᱚᱠ ᱞᱮᱱ ᱢᱮ, ᱫᱮᱞᱟ᱾ ᱱᱟᱹᱭ ᱥᱚᱭᱟ ᱛᱤᱠᱤᱱ ᱠᱤᱱ ᱦᱮᱡ ᱟᱠᱟᱱᱟ᱾ ᱫᱟᱜ ᱠᱚ ᱚᱰᱚᱠ ᱧᱚᱜ ᱟᱹᱠᱤᱱ ᱢᱮ, ᱟᱫᱚ ᱫᱮᱞᱟ, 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 ᱚᱰᱚᱠ ᱞᱮᱱ ᱢᱮ, ᱫᱮᱞᱟ᱾ ᱡᱟᱦᱟᱸ ᱥᱤᱛᱩᱝ ᱠᱟᱱᱟ᱾ ᱫᱚᱢᱮ ᱥᱤᱛᱩᱝ᱾ ᱟᱹᱰᱤ ᱥᱤᱛᱩᱝ ᱠᱟᱱᱟ᱾ Oh no! ᱪᱮᱞᱮᱭᱟ ᱥᱚᱭᱟ, ᱱᱤᱛᱚᱜ ᱫᱚ ᱚᱠᱟ ᱞᱮᱠᱟᱢ ᱵᱩᱡᱷᱟᱹᱣᱮᱜᱼᱟ? ᱮᱱᱟᱝ ᱢᱟ ᱟᱢ ᱢᱟ ᱤᱧᱤᱡ ᱮᱨᱟ ᱤᱫᱤ ᱠᱟᱛᱮ ᱞᱟᱴᱟᱢ ᱵᱚᱞᱚᱭᱮᱱᱟ, ᱱᱤᱛᱚᱜ ᱟᱢᱤᱡ ᱮᱨᱟ ᱥᱟᱞᱟᱜ ᱤᱧ ᱚᱲᱟᱜ ᱵᱷᱤᱛᱤᱨ ᱨᱮ ᱪᱮᱞᱮ ᱯᱟᱹᱪᱷᱞᱟᱹ ᱨᱮᱠᱚ ᱥᱮᱸᱜᱮᱞᱟᱜ ᱢᱮ ᱞᱮᱠᱟᱢ ᱵᱩᱡᱷᱟᱹᱣ ᱠᱮᱜᱼᱟ ᱥᱮ? ᱥᱚᱭᱟ, ᱟᱫᱚ ᱟᱹᱰᱤ ᱥᱟᱹᱨᱫᱤ ᱥᱤᱛᱩᱝ ᱦᱮᱡ ᱢᱟᱵᱤᱱ ᱦᱮᱡ ᱮᱱᱟ᱾ ᱫᱮᱞᱟ ᱦᱟᱱᱟ ᱯᱟᱨᱠᱚᱢ ᱥᱮᱱ ᱨᱮᱜᱮ ᱫᱩᱲᱩᱵ ᱠᱟᱛᱮ ᱵᱚᱱ ᱨᱚᱯᱚᱲᱟ, ᱪᱮᱫᱟᱜ ᱪᱮᱫ ᱠᱷᱟᱹᱛᱤᱨ ᱵᱤᱱ ᱦᱮᱡ ᱟᱠᱟᱱᱟ ᱟᱫᱚ? ᱯᱟᱨᱠᱚᱢ ᱥᱮᱫ ᱨᱮ? ᱦᱳᱭ, ᱯᱟᱨᱠᱚᱢ ᱥᱮᱱ ᱨᱮ᱾ ᱪᱚᱞᱚ ᱛᱚᱵᱮ, ᱪᱚᱞᱚ᱾ ᱫᱮᱞᱟ, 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 ᱫᱮᱞᱟ᱾ Oh no! ᱢᱟ, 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 ᱥᱮ, ᱫᱩᱲᱩᱵ, ᱫᱩᱲᱩᱵ᱾ ᱫᱩᱲᱩᱵ ᱟᱹᱞᱤᱧ᱾ ᱦᱮᱸ, ᱫᱩᱲᱩᱵ ᱵᱤᱱ᱾ ᱞᱟᱜᱮ ᱫᱷᱟᱨᱟ ᱥᱟᱢᱴᱟᱣ ᱵᱤᱱ ᱥᱮ, ᱮᱱᱟᱝ ᱠᱷᱚᱱ ᱫᱚ ᱪᱮᱫ ᱵᱤᱱ ᱪᱤᱠᱟᱹᱭᱮᱫ ᱛᱟᱦᱮᱱ ᱢᱟᱥᱮ? ᱥᱟᱢᱴᱟᱣ ᱫᱚᱞᱤᱧ ᱥᱟᱢᱴᱟᱣᱮᱫ ᱜᱮᱭᱟ, ᱟᱫᱚ ᱵᱟᱝ᱾ ᱥᱚᱭᱟ᱾ ᱟᱪᱪᱷᱟ, ᱥᱚᱭᱟ, ᱟᱫᱚ ᱢᱟᱥᱮ ᱯᱷᱳᱱ ᱢᱟᱵᱤᱱ ᱯᱷᱳᱱ ᱞᱮᱫ ᱜᱮᱭᱟ ᱢᱟᱲᱟᱝ ᱦᱚᱸ᱾ ᱦᱮᱸ᱾ ᱟᱨ ᱛᱮᱦᱮᱧ ᱚᱱᱮ ᱯᱷᱳᱱ ᱠᱟᱛᱮ ᱞᱤᱧ ᱟᱹᱜᱩ ᱠᱮᱫ ᱵᱤᱱ ᱜᱮᱭᱟ᱾ ᱦᱮᱸ᱾ ᱟᱫᱚ ᱚᱱᱠᱟ ᱠᱟᱛᱷᱟ ᱠᱚ ᱪᱮᱫ ᱠᱚ ᱛᱟᱦᱮᱸ ᱠᱟᱱᱟ ᱥᱮ ᱱᱚᱝᱠᱟ ᱜᱮ ᱦᱤᱨᱤ ᱞᱮᱠᱟ ᱜᱮᱵᱤᱱ ᱦᱮᱡ ᱟᱠᱟᱱᱟ? ᱟᱫᱚ ᱚᱱᱟ ᱢᱟ ᱦᱟᱸᱜ ᱵᱚᱱ ᱨᱚᱯᱚᱲ ᱜᱮᱭᱟ, ᱟᱫᱚ ᱫᱟᱜ ᱠᱚᱫᱚ ᱵᱟᱹᱵᱤᱱ ᱚᱰᱚᱠᱟ? ᱫᱟᱜ ᱮᱢ ᱚᱰᱚᱠᱟ ᱥᱮ ᱦᱟᱺᱰᱤ ᱜᱮᱵᱚ ᱟᱹᱜᱩᱭᱟ, ᱪᱮᱫ ᱫᱟᱜ ᱠᱚᱫᱚ ᱩᱱᱟᱹᱜ ᱫᱚᱵᱚ ᱪᱤᱠᱟᱹᱭᱟ? ᱫᱟᱜ ᱠᱚᱫᱚ ᱥᱚᱭᱟ᱾ ᱥᱚᱭᱟ, ᱟᱵᱚ ᱰᱮᱞᱤ ᱧᱮᱯᱮᱞ ᱦᱚᱲ᱾ ᱚᱲᱟᱜ ᱦᱚᱲ ᱜᱮ᱾ ᱰᱮᱞᱤ ᱧᱮᱯᱮᱞ ᱦᱚᱲ ᱛᱤᱱᱟᱹᱜ ᱫᱟᱜ ᱠᱚᱫᱚ? ᱟᱵᱚ ᱫᱚ ᱰᱟᱭᱨᱮᱠᱴ ᱦᱟᱺᱰᱤ ᱪᱮᱛᱟᱱ ᱨᱮᱵᱚ ᱠᱟᱨᱵᱟᱨᱟ᱾ ᱟᱫᱚ ᱦᱳᱭ, ᱟᱫᱚ ᱪᱮᱫ ᱤᱧ ᱞᱟᱹᱭᱮᱫ ᱛᱟᱦᱮᱸᱫ? ᱥᱚᱭᱟ ᱛᱤᱠᱤᱱ ᱜᱮ ᱦᱟᱸᱜ, ᱟᱫᱚ ᱪᱮᱫ ᱠᱤᱱ ᱞᱟᱹᱭᱮᱫᱼᱟ? ᱵᱟᱨᱥᱤᱧ ᱜᱟᱱ ᱵᱟᱥᱟ ᱠᱤᱱ ᱞᱟᱹᱭᱮᱫ ᱫᱚ᱾ ᱵᱟᱨᱥᱤᱧ ᱜᱟᱱ ᱵᱤᱱ ᱵᱟᱥᱟᱜᱼᱟ ᱟᱨᱦᱚᱸ? ᱦᱳᱭ᱾ ᱮ ᱜᱚ, ᱫᱩᱥᱮ ᱩᱱᱤ ᱴᱷᱮᱱᱴᱟ ᱵᱩᱲᱦᱤ ᱴᱷᱮᱱ ᱠᱷᱚᱱᱟᱜ ᱵᱟᱨ ᱵᱳᱛᱚᱞ ᱜᱟᱱ ᱵᱚᱰᱚᱡ ᱦᱟᱺᱰᱤ ᱟᱹᱜᱩᱭ ᱢᱮ ᱫᱚ᱾ ᱥᱚᱭᱟ ᱛᱤᱠᱤᱱ ᱮᱢ ᱠᱟᱛᱮ ᱞᱟᱜᱮ ᱞᱟᱝ ᱵᱤᱫᱟᱹᱭ ᱠᱟᱠᱤᱱᱟ ᱟᱫᱚ᱾ ᱛᱟᱦᱮᱸ ᱧᱚᱜᱚᱜ ᱟᱹᱠᱤᱱ ᱦᱩᱱᱟᱹᱝ᱾ ᱦᱟᱹᱭ, ᱚᱠᱟᱨᱮ ᱛᱟᱦᱮᱸ ᱠᱚᱫᱚ ᱵᱟᱭ ᱦᱩᱭ ᱫᱟᱲᱮᱭᱟᱜᱼᱟ᱾ ᱛᱟᱦᱮᱸ ᱠᱚᱫᱚ ᱵᱟᱭ ᱦᱩᱭ ᱫᱟᱲᱮᱭᱟᱜᱼᱟ, ᱵᱩᱡᱷᱟᱹᱣ ᱥᱮ᱾ ᱟᱞᱟᱝᱟᱜ ᱦᱚᱸ ᱟᱹᱰᱤ ᱜᱟᱱ ᱠᱟᱹᱢᱤ ᱢᱮᱱᱟᱜᱼᱟ᱾ ᱥᱚᱭᱟ ᱛᱤᱠᱤᱱ ᱚᱲᱟᱜ ᱨᱮ ᱟᱨᱦᱚᱸ ᱮᱠᱞᱟ ᱚᱲᱟᱜ ᱠᱤᱱ ᱵᱟᱹᱜᱤ ᱦᱚᱴᱚ ᱟᱠᱟᱫ᱾ ᱱᱚᱰᱮ ᱪᱮᱫ ᱞᱮᱠᱟ ᱠᱤᱱ ᱛᱟᱦᱮᱱᱟ? ᱵᱟᱝᱟ ᱥᱚᱭᱟ, ᱠᱟᱹᱢᱤ ᱠᱚᱫᱚ ᱟᱹᱞᱤᱧᱟᱜ ᱫᱚ ᱵᱟᱹᱱᱩᱜᱼᱟ, ᱯᱩᱨᱟᱹ ᱵᱚᱸᱫᱽ ᱠᱟᱛᱮ ᱞᱤᱧ ᱦᱮᱡ ᱟᱠᱟᱱᱟ᱾ ᱥᱤᱢ ᱠᱚ ᱟᱠᱚ ᱛᱮᱜᱮ ᱠᱚ ᱡᱚᱢᱮᱜᱼᱟ᱾ ᱦᱳᱭ, ᱦᱳᱭ᱾ ᱦᱳᱭ, ᱦᱳᱭ᱾ ᱮ ᱥᱚᱭᱟ, ᱟᱹᱵᱤᱱᱟᱜ ᱜᱮᱥᱮ ᱠᱟᱹᱢᱤ ᱵᱟᱹᱪᱩᱜ, ᱟᱹᱞᱤᱧᱟᱜ ᱛᱚ ᱠᱟᱹᱢᱤ ᱢᱮᱱᱟᱜ ᱫᱚ᱾ ᱵᱟᱹᱵᱤᱱ ᱛᱟᱦᱮᱱᱟ ᱟᱹᱵᱤᱱ? ᱟᱹᱞᱤᱧ ᱵᱟᱹᱞᱤᱧ ᱛᱟᱦᱮᱱᱟ ᱚᱲᱟᱜ ᱨᱮ, ᱟᱹᱞᱤᱧ ᱦᱚᱸ ᱯᱮᱲᱟ ᱦᱤᱨᱤ ᱪᱟᱞᱟᱜ ᱨᱮᱱᱟᱜ ᱢᱮᱱᱟᱜ ᱟᱠᱟᱫ᱾ ᱚ ᱦᱚᱸ᱾ ᱦᱟᱱᱮ ᱡᱮ ᱦᱚᱯᱚᱱ ᱮᱨᱟ ᱞᱤᱧ ᱡᱟᱶᱟᱭ ᱟᱠᱟᱫᱮᱭᱟ, ᱦᱳᱭ, ᱦᱳᱭ᱾ ᱚᱠᱚ ᱚᱲᱟᱜ ᱪᱟᱞᱟᱜ ᱨᱮᱱᱟᱜ ᱢᱮᱱᱟᱜ ᱟᱠᱟᱫ᱾ ᱩᱱᱤ ᱦᱚᱯᱚᱱ ᱮᱨᱟᱧ ᱪᱟᱞᱟᱜ ᱪᱮᱫ ᱞᱮᱠᱟᱭ ᱨᱩᱣᱟᱹ ᱦᱟᱹᱥᱩ ᱫᱷᱟᱨᱟᱜ ᱠᱟᱱᱟ, ᱚᱱᱟ ᱠᱷᱟᱹᱛᱤᱨ ᱛᱟᱦᱮᱸ ᱠᱚᱫᱚ ᱵᱟᱭ ᱦᱩᱭᱩᱜᱼᱟ᱾ ᱵᱟᱝ ᱜᱟᱱᱚᱜᱼᱟ᱾ ᱛᱟᱦᱮᱸ ᱠᱚᱫᱚ ᱵᱟᱭ ᱜᱟᱱᱚᱜᱼᱟ᱾ ᱢᱤᱫ ᱫᱤᱱ ᱜᱟᱱ, ᱢᱤᱫ ᱫᱤᱱ ᱜᱟᱱ᱾ ᱢᱤᱫ ᱫᱤᱱ ᱪᱮᱫ ᱮ ᱥᱚᱭᱟ, ᱟᱹᱞᱤᱧ ᱢᱟ ᱫᱷᱤᱱᱟᱹᱝ ᱟᱹᱭᱩᱵ ᱠᱷᱟᱱ ᱜᱮᱞᱤᱧ ᱧᱤᱨᱟ᱾ ᱟᱹᱵᱤᱱ ᱮᱠᱞᱟ ᱚᱠᱟ ᱞᱮᱠᱟ ᱢᱟᱥᱮ ᱱᱚᱣᱟ ᱚᱲᱟᱜ ᱨᱮᱵᱤᱱ ᱛᱟᱦᱮᱱᱟ? ᱟᱫᱚ ᱥᱚᱭᱟ ᱛᱤᱠᱤᱱᱟᱜ ᱢᱚᱱᱮ ᱜᱮ ᱟᱹᱲᱤᱥᱚᱜᱼᱟ ᱥᱮ ᱛᱟᱨᱟᱥᱤᱧ᱾ ᱟᱫᱚ ᱟᱹᱲᱤᱥᱚᱜ ᱵᱟᱠᱷᱟᱱ ᱫᱚ ᱵᱟᱨᱥᱤᱧ ᱫᱚ᱾ ᱟᱢ ᱢᱟ ᱟᱹᱰᱤ ᱟᱹᱲᱤᱥᱚᱜ ᱛᱟᱢ ᱢᱟ᱾ ᱦᱟᱸᱰᱮ ᱦᱚᱯᱚᱱ ᱮᱨᱟ ᱫᱚ ᱩᱱᱤ ᱨᱩᱣᱟᱹᱜ ᱠᱟᱱᱟ, ᱚᱱᱛᱮ ᱠᱟᱛᱷᱟ ᱵᱟᱢ ᱪᱤᱱᱛᱟᱹᱭᱟ᱾ ᱥᱚᱭᱟ ᱛᱤᱠᱤᱱ ᱵᱟᱥᱟᱜ ᱠᱟᱛᱷᱟᱭ ᱞᱟᱹᱴᱤᱡ ᱜᱚᱫᱮᱜᱼᱟ᱾ ᱦᱳᱭ ᱛᱚᱵᱮ, ᱦᱳᱭ, ᱦᱮᱡ ᱮᱱᱟᱞᱤᱧ, ᱧᱮᱯᱮᱞ ᱮᱱᱟ ᱵᱚᱱ, ᱤᱱᱟᱹ ᱠᱷᱟᱱ ᱦᱮᱸ, ᱟᱹᱰᱤ ᱵᱮᱥ ᱮᱱᱟ, ᱟᱹᱰᱤ ᱵᱮᱥ ᱮᱱᱟ᱾ ᱴᱷᱤᱠ ᱜᱮᱭᱟ᱾ ᱦᱮᱡ ᱮᱱᱟ ᱵᱤᱱ, ᱟᱹᱰᱤ ᱵᱮᱥ ᱮᱱᱟ᱾ ᱦᱮᱸ, ᱦᱟᱺᱰᱤ ᱦᱚᱸ ᱦᱚᱨ ᱨᱮᱜᱮ ᱞᱤᱧ ᱧᱩᱭᱟ ᱛᱚᱵᱮ᱾ ᱦᱚᱸ, ᱴᱷᱤᱠ ᱜᱮᱭᱟ᱾ ᱟᱪᱪᱷᱟ, ᱟᱪᱪᱷᱟ᱾ ᱫᱮ, 10 ᱴᱟᱠᱟ ᱜᱟᱱ ᱢᱮᱱᱟᱜᱼᱟ? 10 ᱴᱟᱠᱟ ᱤᱧ ᱴᱷᱮᱱ ᱫᱚ ᱵᱟᱹᱪᱩᱜᱼᱟ᱾ ᱮ ᱥᱚᱭᱟ, ᱟᱹᱵᱤᱱᱟᱜ ᱜᱷᱮᱸᱴ ᱨᱮᱜᱮ ᱧᱮᱞ ᱵᱤᱱ ᱱᱟᱦᱟᱜ, ᱦᱳᱭ᱾ ᱚᱱᱟ ᱯᱩᱭᱥᱟᱹ ᱛᱮᱜᱮ ᱱᱟᱦᱟᱜ ᱧᱩ ᱜᱚᱫ ᱠᱟᱜ ᱵᱤᱱ᱾ ᱟᱫᱚ ᱵᱚᱥ ᱥᱴᱮᱱᱰ ᱫᱷᱟᱹᱵᱤᱡ ᱵᱤᱱ ᱤᱫᱤ ᱦᱚᱴᱚ ᱠᱟᱹᱞᱤᱧᱟ᱾ ᱟᱹᱞᱤᱧ ᱢᱟ ᱱᱤᱛᱚᱜ ᱞᱤᱧ ᱥᱚᱡᱽ ᱥᱟᱯᱲᱟᱣᱟ᱾ ᱥᱚᱡᱚᱜ ᱟᱹᱵᱤᱱ ᱢᱟ᱾ ᱥᱚᱡᱽ ᱥᱟᱯᱲᱟᱣ ᱟᱹᱞᱤᱧ, ᱟᱹᱞᱤᱧ ᱵᱟᱹᱞᱤᱧ ᱴᱟᱭᱤᱢᱚᱜ ᱠᱟᱱᱟ᱾ ᱛᱟᱲᱟᱢ ᱛᱮᱜᱮ ᱥᱮᱱ ᱦᱩᱭᱩᱜᱼᱟ᱾ ᱦᱳᱭ᱾ ᱦᱳᱭ ᱢᱟ ᱥᱚᱭᱟ ᱛᱚᱵᱮ, ᱦᱮᱸ᱾ ᱦᱳᱭ, ᱦᱳᱭ, ᱛᱚᱵᱮ᱾ ᱥᱚᱭᱟ ᱢᱟ, ᱦᱮᱸ᱾ ᱪᱚ, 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 ᱚᱲᱟᱜ ᱥᱮᱱ᱾ ᱪᱟᱞᱟᱜ ᱠᱷᱟᱹᱞᱤ᱾ ᱥᱚᱭᱟ᱾ ᱪᱚᱞᱚ, ᱪᱟᱞᱟᱜ ᱤᱧ ᱱᱚᱰᱮ ᱫᱚ᱾ ᱥᱚᱭᱟ ᱢᱟ, ᱦᱳᱭ ᱢᱟ᱾